ᱛᱮᱦᱮᱧ ᱠᱷᱚᱱ 3 ᱥᱮᱨᱢᱟ ᱞᱟᱦᱟ ᱢᱟᱨᱥᱟᱞ ᱟᱨ ᱦᱮᱢᱟᱞ ᱚᱱᱞᱟᱭᱤᱱ ᱛᱮ ᱠᱟᱹᱣᱰᱤ ᱤᱱᱠᱟᱢ ᱞᱟᱹᱜᱤᱫ ᱠᱟᱹᱢᱤ ᱠᱤᱱ ᱥᱴᱟᱨᱴ ᱞᱮᱫᱟ᱾ ᱯᱳᱭᱞᱳ ᱠᱷᱚᱱ ᱜᱮ ᱵᱟᱨ ᱦᱚᱲ ᱯᱞᱮᱱ ᱢᱟᱯᱷᱤᱠ ᱜᱮᱠᱤᱱ ᱠᱟᱹᱢᱤ ᱠᱟᱱ ᱛᱟᱦᱮᱱᱟ᱾ ᱡᱮᱞᱮᱠᱟ ᱵᱟᱨ ᱦᱚᱲ ᱜᱮ ᱯᱷᱮᱥᱵᱩᱠ, ᱤᱭᱩᱴᱤᱭᱩᱵ ᱨᱮ ᱠᱚᱱᱴᱤᱱᱤᱭᱩ ᱵᱷᱤᱰᱤᱭᱳ ᱠᱤᱱ ᱯᱳᱥᱴ ᱮᱫ ᱛᱟᱦᱮᱱᱟ᱾ ᱵᱷᱤᱰᱤᱭᱳ ᱠᱮᱴᱟᱜᱚᱨᱤ ᱵᱟᱨ ᱦᱚᱲᱟᱜ ᱜᱮ ᱚᱞᱢᱳᱥᱴ ᱥᱮᱢ ᱛᱟᱦᱮᱸ ᱞᱮᱱᱟ᱾ ᱢᱟᱨᱥᱟᱞ ᱫᱚ ᱴᱩᱨ ᱜᱟᱭᱰᱟᱨ ᱨᱤᱞᱮᱴᱮᱰ ᱵᱷᱤᱰᱤᱭᱳ ᱠᱚᱭ ᱵᱮᱱᱟᱣᱮᱫ ᱛᱟᱦᱮᱱᱟ, ᱢᱮᱱᱫᱚ ᱤᱱᱰᱤᱭᱟ ᱨᱮᱱᱟᱜ ᱚᱠᱟ ᱚᱠᱟ ᱠᱚᱨᱮ ᱴᱩᱨᱤᱥᱴ ᱯᱞᱮᱥ ᱥᱮ ᱫᱟᱬᱟᱱ ᱟᱨ ᱧᱮᱞ ᱡᱚᱝ ᱡᱟᱭᱜᱟ ᱢᱮᱱᱟᱜᱼᱟ, ᱚᱸᱰᱮ ᱥᱮᱱ ᱞᱟᱹᱜᱤᱫ ᱛᱤᱱᱟᱹᱜ ᱴᱟᱠᱟ ᱠᱷᱚᱨᱪᱟ ᱫᱟᱲᱮᱭᱟᱜᱼᱟ ᱮᱢᱟᱱ ᱠᱚ᱾ ᱟᱨ ᱱᱚᱱᱛᱮ ᱦᱮᱢᱟᱞ ᱫᱚ ᱤᱱᱰᱤᱭᱟ ᱨᱮᱱᱟᱜ ᱢᱟᱨᱠᱮᱴ ᱮ ᱮᱠᱥᱯᱞᱳᱨ ᱮᱫ ᱛᱟᱦᱮᱱᱟ, ᱢᱮᱱᱫᱚ ᱚᱠᱟ ᱠᱚᱨᱮ ᱡᱷᱚᱛᱚ ᱠᱷᱚᱱ ᱠᱚᱢ ᱯᱨᱟᱭᱤᱥ ᱛᱮ electronics gadget, mobile, laptop, PC, light, headphone, AC, fan ᱮᱢᱟᱱ ᱠᱚ ᱠᱤᱨᱤᱧ ᱛᱮ ᱧᱟᱢᱚᱜᱼᱟ, ᱥᱮ ᱚᱠᱟ ᱤᱞᱮᱠᱴᱨᱚᱱᱤᱠᱥ ᱥᱚᱯ ᱨᱮ ᱚᱯᱷᱟᱨ ᱠᱚ ᱪᱟᱞᱟᱜ ᱠᱟᱱᱟ, ᱮᱢᱟᱱ ᱵᱷᱤᱰᱤᱭᱳ ᱠᱚᱭ ᱵᱮᱱᱟᱣᱮᱫ ᱛᱟᱦᱮᱱᱟ᱾ ᱯᱳᱭᱞᱳ ᱢᱤᱫ ᱥᱮᱨᱢᱟ ᱫᱚ ᱵᱟᱨ ᱦᱚᱲᱟᱜ ᱯᱮᱡᱽ ᱟᱨ ᱤᱭᱩᱴᱤᱭᱩᱵ ᱪᱮᱱᱮᱞ ᱜᱮ ᱟᱹᱰᱤ ᱥᱯᱤᱰ ᱛᱮ ᱜᱨᱳ ᱪᱟᱞᱟᱜ ᱠᱟᱱ ᱛᱟᱦᱮᱱᱟ᱾ ᱯᱷᱚᱞᱳᱣᱟᱨᱥ ᱠᱚᱦᱚᱸ 40K ᱜᱟᱱ ᱠᱚ ᱦᱩᱭ ᱞᱮᱱᱟ᱾ ᱱᱩᱱᱟᱹᱜ ᱫᱷᱟᱹᱵᱤᱡ ᱫᱚ ᱵᱟᱨ ᱦᱚᱲᱟᱜ ᱜᱮ ᱤᱱᱠᱟᱢ ᱯᱨᱟᱭ ᱥᱮᱢ ᱜᱮ ᱛᱟᱦᱮᱸ ᱞᱮᱱᱟ᱾ ᱴᱷᱤᱠ ᱢᱤᱫ ᱥᱮᱨᱢᱟ ᱛᱟᱭᱚᱢ ᱢᱟᱨᱥᱟᱞᱟᱜ ᱤᱱᱠᱟᱢ ᱫᱚ ᱵᱟᱹᱭ ᱵᱟᱹᱭ ᱛᱮ ᱜᱨᱳ ᱥᱴᱟᱨᱴ ᱮᱱ ᱛᱟᱭᱟ᱾ ᱢᱟᱱᱛᱷᱞᱤ ᱞᱟᱦᱟᱛᱮ 20,000 ᱮ ᱤᱱᱠᱟᱢ ᱮᱫ ᱛᱟᱦᱮᱱᱟᱭ, ᱱᱮᱛᱟᱨ ᱫᱚ 1 ᱞᱟᱠᱷ ᱮ ᱤᱱᱠᱟᱢ ᱫᱟᱭ᱾ ᱟᱨ ᱱᱚᱱᱛᱮ ᱦᱮᱢᱟᱞ ᱫᱚ 2 ᱢᱟᱱᱛᱷ ᱛᱮ ᱚᱱᱞᱤ 10,000 ᱜᱮ ᱤᱱᱠᱟᱢ ᱦᱩᱭᱩᱜ ᱠᱟᱱ ᱛᱟᱭᱟ, ᱞᱟᱦᱟ ᱠᱷᱚᱱ ᱟᱹᱰᱤ ᱜᱟᱱ ᱜᱮ ᱠᱚᱢ᱾ ᱢᱤᱫ ᱛᱮᱜᱮ ᱡᱟᱨᱱᱤ ᱠᱤᱱ ᱥᱴᱟᱨᱴ ᱞᱮᱫ ᱛᱟᱦᱮᱱᱟ, ᱢᱤᱫ ᱞᱮᱠᱟᱱ ᱯᱞᱮᱱᱤᱝ ᱜᱮ ᱛᱟᱦᱮᱸ ᱞᱮᱱ ᱛᱟᱹᱠᱤᱱᱟ, ᱢᱮᱱᱠᱷᱟᱱ ᱢᱤᱫ ᱥᱮᱨᱢᱟ ᱛᱟᱭᱚᱢ ᱜᱮ ᱡᱷᱚᱛᱚᱣᱟᱜ ᱚᱯᱳᱡᱤᱴ ᱮᱱᱟ᱾ ᱢᱤᱫ ᱦᱚᱲᱟᱜ ᱫᱚ ᱜᱨᱳᱛᱷ ᱦᱩᱭᱱᱟ ᱟᱨ ᱢᱤᱫ ᱦᱚᱲᱟᱜ ᱫᱚ ᱰᱟᱣᱩᱱᱯᱷᱚᱞ᱾ ᱱᱚᱣᱟ ᱫᱚ ᱠᱟᱹᱦᱱᱤ ᱞᱮᱠᱟ ᱵᱩᱡᱷᱟᱹᱜ ᱠᱟᱱ ᱨᱮᱦᱚᱸ, ᱨᱤᱭᱮᱞ ᱨᱮ ᱟᱹᱰᱤ ᱦᱚᱲ ᱥᱟᱞᱟᱜ ᱱᱚᱝᱠᱟ ᱜᱮ ᱦᱩᱭᱩᱜ ᱠᱟᱱᱟ᱾ ᱵᱤᱡᱽᱱᱮᱥ, ᱠᱮᱨᱤᱭᱟᱨ, ᱡᱚᱵ, ᱡᱷᱚᱛᱚ ᱥᱮᱠᱴᱚᱨ ᱨᱮᱜᱮ ᱥᱮᱢ ᱪᱤᱛᱟᱹᱨ᱾ ᱢᱤᱫ ᱛᱮ ᱡᱚᱵ ᱨᱮᱠᱤᱱ ᱵᱚᱞᱚᱱᱟ, ᱵᱟᱴ ᱢᱤᱫ ᱥᱮᱨᱢᱟ ᱛᱟᱭᱚᱢ ᱢᱤᱫ ᱦᱚᱲᱟᱜ ᱫᱚ ᱥᱮᱞᱟᱨᱤ ᱤᱱᱠᱨᱤᱢᱮᱱᱴ 5% ᱦᱩᱭᱱᱟ ᱟᱨ ᱢᱤᱫ ᱦᱚᱲᱟᱜ ᱫᱚ ᱚᱱᱞᱤ 2%᱾ ᱱᱤᱛᱚᱜ ᱠᱩᱠᱞᱤ ᱦᱩᱭᱩᱜ ᱠᱟᱱᱟ, ᱮᱱᱠᱷᱟᱱ ᱱᱚᱝᱠᱟ ᱫᱚ ᱪᱮᱫᱟᱜ? ᱠᱤᱪᱷᱩ ᱜᱟᱱ ᱦᱚᱲ ᱫᱚ ᱞᱟᱭᱤᱯᱷ ᱨᱮ ᱟᱹᱰᱤ ᱞᱚᱜᱚᱱ ᱥᱟᱠᱥᱮᱥ ᱠᱚ ᱧᱟᱢᱟ ᱟᱨ ᱠᱤᱪᱷᱩ ᱜᱟᱱ ᱦᱚᱲ ᱫᱚ ᱟᱹᱰᱤ ᱴᱟᱭᱤᱢ ᱞᱟᱜᱟᱣ ᱠᱚᱣᱟ ᱟᱨ ᱠᱤᱪᱷᱩ ᱜᱟᱱ ᱦᱚᱲ ᱫᱚ ᱥᱟᱠᱥᱮᱥ ᱜᱮ ᱵᱟᱝ ᱠᱚ ᱧᱟᱢᱟ᱾ ᱱᱚᱣᱟ ᱨᱮᱱᱟᱜ ᱟᱹᱰᱤ ᱢᱟᱨᱟᱝ ᱨᱤᱡᱮᱱ ᱥᱮ ᱠᱟᱨᱚᱱ ᱫᱚ ᱦᱩᱭᱩᱜ ᱠᱟᱱᱟ, ᱢᱮᱠᱥᱤᱢᱟᱢ ᱦᱚᱲ ᱜᱮ ᱟᱵᱚ ᱞᱟᱹᱜᱤᱫ ᱵᱚᱱ ᱠᱟᱹᱢᱤ ᱠᱟᱱᱟ᱾ ᱟᱵᱚ ᱫᱚ ᱱᱤᱡᱮᱨᱟᱜ ᱵᱷᱟᱜᱮ ᱜᱮᱵᱚᱱ ᱩᱭᱦᱟᱹᱨᱟ, ᱤᱵᱷᱮᱱ ᱠᱤ ᱱᱤᱡᱮᱨᱟᱜ ᱵᱷᱟᱜᱮ ᱞᱟᱹᱜᱤᱫ ᱮᱴᱟᱜ ᱦᱚᱲᱟᱜ ᱵᱟᱹᱲᱤᱡ ᱦᱚᱸᱵᱚᱱ ᱠᱚᱨᱟᱣ ᱜᱮᱭᱟ᱾ ᱡᱮᱞᱮᱠᱟ ᱢᱤᱫᱴᱤᱡ ᱯᱷᱨᱩᱴᱥ ᱟᱹᱠᱷᱨᱤᱧᱟᱱ ᱵᱤᱡᱽᱱᱮᱥᱢᱮᱱ ᱮᱯᱮᱞ 50% ᱥᱮᱭᱟ ᱠᱟᱱ ᱨᱮᱦᱚᱸ, ᱢᱟᱨᱠᱮᱴ ᱨᱮ ᱡᱟᱦᱟᱸ ᱯᱨᱟᱭᱤᱥ ᱛᱮ ᱵᱷᱟᱜᱮ ᱮᱯᱮᱞ ᱥᱮᱞ ᱫᱟᱠᱚ, ᱚᱱᱟ ᱯᱨᱟᱭᱤᱥ ᱛᱮᱜᱮ ᱥᱮᱞ ᱨᱮᱱᱟᱜ ᱮ ᱴᱨᱟᱭᱟ᱾ ᱥᱮᱢ ᱚᱱᱠᱟᱜᱮ ᱢᱤᱫᱴᱮᱱ ᱯᱟᱹᱧᱪᱤ ᱥᱟᱹᱲᱤ ᱥᱮᱞᱟᱨ ᱥᱟᱹᱲᱤ ᱨᱮᱱᱟᱜ ᱠᱳᱣᱟᱞᱤᱴᱤ ᱟᱹᱰᱤ ᱵᱟᱹᱲᱤᱡ ᱜᱮᱭᱟ, ᱮᱱᱛᱮ ᱨᱮᱦᱚᱸ ᱠᱟᱥᱴᱚᱢᱟᱨ ᱴᱷᱮᱱ ᱵᱷᱟᱜᱮ ᱠᱳᱣᱟᱞᱤᱴᱤ ᱨᱮᱱᱟᱜ ᱥᱟᱹᱲᱤ ᱢᱮᱱ ᱠᱟᱛᱮ ᱟᱭᱢᱟ ᱴᱟᱠᱟ ᱛᱮ ᱥᱮᱞ ᱨᱮᱱᱟᱜ ᱮ ᱴᱨᱟᱭᱟ᱾ ᱟᱵᱚ ᱚᱠᱚᱭ ᱦᱚᱸ ᱛᱤᱥ ᱦᱚᱸ ᱫᱷᱮᱭᱟᱱ ᱵᱟᱝᱵᱚᱱ ᱮᱢᱟ ᱟᱜᱽᱞᱟ ᱥᱮᱴᱤᱥᱯᱷᱮᱠᱥᱚᱱ ᱪᱮᱫ ᱠᱟᱱᱟ, ᱟᱜᱽᱞᱟ ᱚᱠᱟ ᱞᱮᱠᱟᱱ ᱥᱟᱨᱵᱷᱤᱥ ᱞᱟᱜᱟᱜ ᱛᱟᱭᱟ, ᱚᱱᱟ ᱫᱚ ᱛᱤᱥ ᱦᱚᱸ ᱵᱟᱝᱵᱚᱱ ᱩᱭᱦᱟᱹᱨ ᱜᱮᱭᱟ᱾ ᱟᱢᱤᱡ ᱠᱟᱥᱴᱚᱢᱟᱨᱥ, ᱯᱷᱚᱞᱳᱣᱟᱨᱥ, ᱚᱯᱷᱤᱥ ᱨᱮᱱ ᱵᱚᱥ ᱪᱮᱫ ᱵᱷᱮᱞᱩᱢ ᱯᱨᱳᱵᱷᱟᱭᱤᱰ ᱟᱠᱚ ᱠᱟᱱᱟ, ᱚᱱᱟ ᱵᱮᱥᱤᱥ ᱛᱮᱜᱮ ᱟᱢᱟᱜ ᱥᱟᱠᱥᱮᱥ ᱮ ᱰᱤᱯᱮᱱᱰᱟ᱾ ᱱᱚᱣᱟ ᱵᱟᱝ ᱩᱭᱦᱟᱹᱨ ᱵᱷᱟᱵᱽᱱᱟ ᱠᱷᱟᱹᱛᱤᱨ ᱜᱮ ᱟᱹᱰᱤ ᱦᱚᱲ ᱱᱚᱝᱠᱟ ᱠᱚ ᱞᱟᱹᱭᱟ ᱡᱮ ᱱᱮᱛᱟᱨ ᱫᱚ ᱵᱤᱡᱽᱱᱮᱥ ᱠᱚᱨᱟᱣ ᱟᱹᱰᱤ ᱰᱤᱯᱷᱤᱠᱟᱞᱴ ᱜᱮᱭᱟ᱾ ᱱᱚᱝᱠᱟᱱ ᱠᱟᱛᱷᱟ ᱟᱸᱡᱚᱢ ᱠᱟᱛᱮ ᱟᱹᱰᱤ ᱞᱟᱸᱫᱟ ᱵᱩᱡᱷᱟᱹᱣᱤᱧᱟ, ᱪᱮᱫᱟᱜ ᱥᱮ 10 ᱥᱮᱨᱢᱟ ᱞᱟᱦᱟ ᱦᱚᱸ ᱟᱹᱰᱤ ᱦᱚᱲ ᱜᱮ ᱥᱮᱢ ᱠᱟᱛᱷᱟ ᱜᱮᱠᱚ ᱞᱟᱹᱭᱮᱫ ᱛᱟᱦᱮᱱᱟ ᱡᱮ ᱩᱱ ᱚᱠᱛᱚ ᱵᱟᱝᱢᱟ ᱵᱤᱡᱽᱱᱮᱥ ᱠᱚᱨᱟᱣ ᱟᱹᱰᱤ ᱢᱩᱥᱠᱤᱞ ᱛᱟᱦᱮᱸ ᱞᱮᱱᱟ᱾ ᱚᱱᱟᱛᱮ ᱠᱤᱪᱷᱩᱜᱟᱱ ᱥᱤᱞᱮᱠᱴᱮᱰ ᱦᱚᱲᱟᱜ ᱜᱮ ᱥᱟᱠᱥᱮᱥ ᱟᱨ ᱜᱨᱳᱛᱷ ᱦᱩᱭᱩᱜ ᱛᱟᱠᱚᱣᱟ᱾ ᱱᱩᱠᱩ ᱫᱚ ᱟᱠᱚᱨᱮᱱ ᱠᱟᱥᱴᱚᱢᱟᱨᱥ, ᱯᱷᱚᱞᱳᱣᱟᱨᱥ, ᱥᱟᱵᱥᱠᱨᱟᱭᱵᱟᱨᱥ ᱮᱢᱟᱱ ᱠᱚ ᱥᱮᱴᱤᱥᱯᱷᱟᱭ ᱠᱚᱣᱟ᱾ ᱚᱱᱟᱛᱮ ᱡᱷᱚᱛᱚ ᱠᱚᱜᱮ ᱵᱟᱲᱟᱭ ᱠᱟᱜ ᱛᱟᱵᱚᱱ ᱯᱮ, ᱯᱨᱚᱰᱟᱠᱴᱥ ᱨᱮᱱᱟᱜ ᱯᱷᱤᱪᱟᱨᱥ ᱨᱮ ᱫᱷᱮᱭᱟᱱ ᱵᱟᱝ ᱮᱢ ᱠᱟᱛᱮ ᱵᱷᱮᱞᱩ ᱪᱮᱫ ᱮᱢ ᱯᱨᱳᱵᱷᱟᱭᱤᱰ ᱟᱠᱚ ᱠᱟᱱᱟ, ᱚᱱᱟ ᱨᱮ ᱫᱷᱮᱭᱟᱱ ᱮᱢ ᱞᱟᱹᱠᱛᱤᱭᱟ᱾ ᱢᱮᱱᱫᱚ ᱵᱷᱟᱜᱮ ᱠᱮᱢᱮᱨᱟ ᱟᱨ ᱵᱷᱟᱜᱮ ᱢᱟᱭᱤᱠ ᱤᱭᱩᱡᱽ ᱠᱟᱛᱮ ᱵᱷᱤᱰᱤᱭᱳ ᱵᱮᱱᱟᱣ ᱞᱮᱱᱠᱷᱟᱱ ᱫᱚ ᱵᱟᱝ ᱜᱟᱱᱚᱜᱼᱟ, ᱵᱷᱟᱜᱮ ᱠᱚᱱᱴᱮᱱᱴ ᱦᱚᱸ ᱵᱮᱱᱟᱣ ᱦᱩᱭᱩᱜᱼᱟ, ᱡᱟᱦᱟᱸ ᱵᱷᱤᱰᱤᱭᱳ ᱧᱮᱞ ᱠᱟᱛᱮ ᱟᱢᱨᱮᱱ ᱯᱷᱚᱞᱳᱣᱟᱨᱥ ᱠᱚ ᱥᱟᱹᱨᱤ ᱥᱟᱹᱨᱤ ᱜᱮ ᱵᱷᱮᱞᱩ ᱠᱚ ᱧᱟᱢ ᱢᱟ᱾ ᱵᱷᱮᱞᱩ ᱮᱢ ᱫᱟᱲᱮᱭᱟᱠᱚ ᱠᱷᱟᱱ ᱟᱢ ᱪᱮᱛᱟᱱ ᱴᱨᱟᱥᱴ ᱦᱤᱡᱩᱜ ᱛᱟᱠᱚᱣᱟ, ᱟᱨ ᱴᱨᱟᱥᱴ ᱦᱮᱡ ᱞᱮᱱᱠᱷᱟᱱ ᱯᱨᱚᱰᱟᱠᱴ ᱮᱱᱰ ᱥᱟᱨᱵᱷᱤᱥ ᱠᱚᱢ ᱥᱮᱞ ᱫᱟᱲᱮᱭᱟᱜᱼᱟ᱾ 7-8 ᱤᱭᱟᱨᱥ ᱚᱱᱞᱟᱭᱤᱱ ᱵᱤᱡᱽᱱᱮᱥ ᱨᱮᱱᱟᱜ ᱮᱠᱥᱯᱤᱨᱤᱭᱮᱱᱥ ᱠᱷᱚᱱ ᱟᱭᱢᱟ ᱱᱚᱞᱮᱡᱽ ᱦᱩᱭᱮᱱ ᱛᱤᱧᱟ᱾ ᱟᱹᱰᱤ ᱫᱷᱟᱣ ᱵᱤᱡᱽᱱᱮᱥ ᱨᱮ ᱟᱯᱥ ᱮᱱᱰ ᱰᱟᱣᱩᱱᱥ ᱤᱧ ᱧᱮᱞ ᱠᱮᱫᱟ᱾ 8 ᱤᱭᱟᱨᱥ ᱞᱟᱦᱟ ᱠᱳᱱᱳ ᱵᱤᱡᱽᱱᱮᱥ ᱥᱴᱟᱨᱴ ᱢᱟᱲᱟᱝ ᱡᱟᱦᱟᱸ ᱢᱤᱥᱴᱮᱠ ᱤᱧ ᱠᱚᱨᱟᱣᱮᱫ ᱛᱟᱦᱮᱱᱟ, ᱱᱮᱛᱟᱨ ᱫᱚ ᱟᱹᱰᱤ ᱤᱢᱯᱨᱩᱵᱷᱢᱮᱱᱴ ᱦᱩᱭ ᱠᱟᱱ ᱛᱤᱧᱟ᱾ ᱫᱩᱞᱟᱞ ᱵᱚᱭᱦᱟ ᱛᱟᱹᱞᱤᱧ ᱨᱤᱥᱟᱨᱪ ᱠᱟᱛᱮ ᱞᱤᱧ ᱧᱮᱞ ᱠᱮᱫᱟ, ᱩᱱᱟᱹᱜ ᱚᱯᱚᱨᱪᱩᱱᱤᱴᱤᱥ ᱛᱟᱦᱮᱱ ᱛᱩᱞᱩᱡ ᱦᱚᱸ ᱟᱵᱚ ᱥᱟᱱᱛᱟᱲ ᱦᱚᱲ ᱠᱚᱫᱚ ᱟᱹᱰᱤ ᱠᱚᱢ ᱜᱮ ᱚᱱᱞᱟᱭᱤᱱ ᱛᱮᱠᱚ ᱵᱤᱡᱽᱱᱮᱥ ᱮᱫ ᱛᱟᱵᱚᱱᱟ᱾ ᱱᱚᱣᱟ ᱨᱮᱱᱟᱜ ᱢᱟᱨᱟᱝ ᱨᱤᱡᱮᱱ ᱫᱚ ᱦᱩᱭᱩᱜ ᱠᱟᱱᱟ ᱟᱵᱚ ᱜᱟᱭᱤᱰ ᱛᱮᱱ ᱨᱮᱱ ᱦᱚᱲ ᱵᱟᱹᱱᱩᱜ ᱠᱚᱣᱟ᱾ ᱚᱱᱟᱛᱮ ᱦᱤᱡᱩᱜ ᱠᱟᱱ 7th ᱢᱮ 2025 ᱦᱤᱞᱳᱜ ᱠᱷᱚᱱ 10th ᱢᱮ 2025 ᱫᱷᱟᱹᱵᱤᱡ ᱴᱳᱴᱟᱞ 4 ᱫᱤᱱ ᱟᱵᱚᱨᱮᱱ ᱥᱟᱱᱛᱟᱲ ᱵᱚᱭᱦᱟ ᱢᱤᱥᱤ ᱠᱚ ᱞᱟᱹᱜᱤᱫ ᱜᱩᱜᱩᱞ ᱢᱤᱴ ᱨᱮ ᱯᱷᱨᱤ ᱣᱟᱨᱠᱥᱚᱯ ᱞᱮ ᱥᱟᱹᱛ ᱥᱟᱯᱲᱟᱣ ᱟᱠᱟᱫᱟ ᱚᱞ ᱤᱛᱩᱱ ᱴᱤᱢ ᱯᱟᱦᱴᱟ ᱥᱮᱫ ᱠᱷᱚᱱ᱾ ᱱᱚᱣᱟ ᱣᱟᱨᱠᱥᱚᱯ ᱨᱮᱞᱮ ᱥᱮᱬᱟ ᱟᱯᱮᱭᱟ ᱚᱱᱞᱟᱭᱤᱱ ᱛᱮ ᱢᱟᱱᱤ ᱢᱮᱠᱤᱝ ᱨᱮᱱᱟᱜ ᱯᱨᱚᱥᱮᱥ ᱠᱚ᱾ ᱟᱢ ᱦᱚᱸ ᱡᱩᱫᱤ ᱚᱱᱟ ᱞᱟᱭᱤᱵᱷ ᱣᱟᱨᱠᱥᱚᱯ ᱨᱮ ᱡᱚᱭᱮᱱ ᱠᱟᱛᱮ ᱟᱢᱟᱜ ᱥᱠᱤᱞ ᱠᱚ ᱟᱯᱜᱨᱮᱰ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱢᱟ, ᱫᱮᱱ ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱢᱤᱫᱴᱮᱱ ᱣᱟᱴᱥᱮᱯ ᱜᱨᱩᱯ ᱨᱮᱱᱟᱜ ᱞᱤᱝᱠ ᱥᱮᱭᱟᱨ ᱦᱩᱭ ᱠᱟᱱᱟ᱾ ᱞᱤᱝᱠ ᱨᱮ ᱠᱞᱤᱠ ᱠᱟᱛᱮ ᱚᱱᱟ ᱣᱟᱴᱥᱮᱯ ᱜᱨᱩᱯ ᱨᱮ ᱡᱚᱭᱮᱱ ᱛᱟᱵᱚᱱ ᱯᱮ᱾ ᱚᱸᱰᱮ ᱜᱮ ᱠᱞᱟᱥ ᱨᱮᱱᱟᱜ ᱰᱤᱴᱮᱞᱥ ᱠᱚ ᱥᱟᱱᱟᱢᱟᱜ ᱜᱮᱞᱮ ᱵᱟᱲᱟᱭ ᱦᱚᱪᱚ ᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾